ᱩᱱᱠᱤᱱ ᱫᱚ ᱥᱟᱨ ᱥᱟᱹᱜᱩᱱ ᱯᱟᱛᱷᱟᱢ ᱨᱮᱱ ᱥᱟᱥᱟᱯᱲᱟᱣᱤᱡ ᱠᱟᱱᱟᱭ, ᱥᱟᱱᱟᱢ ᱠᱚᱜᱮ ᱯᱮ ᱵᱟᱲᱟᱭᱟ ᱡᱟᱹᱱᱤᱡ᱾ ᱟᱹᱛᱩ ᱪᱟᱢᱯᱟᱠᱤᱭᱟᱹᱨᱤ, ᱰᱟᱠᱩᱲᱟ, ᱠᱮᱸᱫᱩᱣᱟᱰᱤᱦᱤ, ᱡᱮᱞᱟ ᱵᱟᱸᱠᱩᱲᱟ, ᱯᱚᱪᱷᱤᱢ ᱵᱚᱝᱜᱚ ᱯᱚᱱᱚᱛ ᱠᱷᱚᱱ᱾ ᱟᱠᱟᱥᱵᱟᱬᱤ ᱥᱮ ᱥᱮᱨᱢᱟ ᱟᱲᱟᱝ ᱫᱤᱥᱚᱢ ᱨᱮᱱᱟᱜ ᱜᱚᱨᱚᱵ, ᱟᱵᱚᱱᱟᱜ ᱥᱚᱢᱯᱚᱫ᱾ ᱟᱨᱦᱚᱸ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱥᱟᱱᱛᱟᱲᱤ ᱟᱠᱷᱲᱟ ᱫᱚ ᱟᱹᱫᱤᱵᱟᱹᱥᱤ ᱥᱟᱱᱛᱟᱲ ᱠᱚᱣᱟᱜ ᱥᱟᱹᱣᱠᱟᱹᱨᱤ ᱥᱮ ᱚᱦᱚᱝᱠᱟᱨ, ᱚᱠᱟ ᱫᱚ ᱥᱟᱱᱛᱟᱲ ᱢᱟᱹᱱᱢᱤ, ᱥᱟᱱᱛᱟᱲᱟᱜ ᱞᱟᱭ ᱞᱟᱠᱪᱟᱨ, ᱯᱟᱹᱨᱥᱤ ᱥᱟᱶᱦᱮᱫ ᱨᱩᱠᱷᱤᱭᱟᱹᱣ ᱞᱟᱹᱜᱤᱫ, ᱵᱟᱧᱪᱟᱣ ᱞᱟᱹᱜᱤᱫ ᱢᱤᱫ ᱞᱮᱛᱟᱲ ᱵᱤᱱ ᱡᱤᱨᱟᱹᱣ ᱞᱟᱹᱜᱤᱭᱟᱹ ᱯᱟᱲᱟᱣ ᱜᱮ ᱢᱮᱱᱟᱜ ᱟᱠᱟᱫᱟ᱾ ᱚᱱᱠᱟᱱ ᱢᱤᱫ ᱟᱠᱷᱲᱟ ᱥᱮ ᱛᱟᱞᱢᱟ 49 ᱥᱮᱨᱢᱟ ᱯᱟᱨᱚᱢ ᱠᱟᱛᱮ ᱥᱚᱱᱮᱜᱚᱲ ᱦᱟᱥᱮᱞᱟᱝ ᱥᱮᱨᱢᱟ ᱥᱮᱱᱮ ᱥᱮᱱ ᱢᱚᱦᱰᱟ ᱟᱠᱟᱱ ᱫᱚ ᱛᱤᱱᱟᱹᱜ ᱨᱟᱹᱥᱠᱟᱹ ᱟᱨ ᱥᱟᱹᱣᱠᱟᱹᱨᱤ ᱡᱚᱝᱟᱱ ᱠᱟᱛᱷᱟ᱾ ᱦᱟᱱᱮ ᱛᱤᱢᱤᱱ ᱠᱷᱚᱱ 4 ᱤᱥᱤ 5 ᱥᱮᱨᱢᱟ ᱢᱟᱲᱟᱝ ᱱᱮ ᱦᱚᱲ ᱫᱚ ᱟᱛᱳ ᱨᱮᱱᱟᱜ ᱦᱩᱰᱤᱧ ᱵᱤᱨᱫᱟᱹᱜᱟᱲ ᱨᱮ ᱯᱟᱲᱦᱟᱣ ᱵᱤᱫᱟᱹᱞ ᱠᱷᱚᱱ ᱨᱮᱰᱤᱭᱳ ᱥᱮ ᱥᱮᱨᱢᱟ ᱟᱲᱟᱝ ᱥᱟᱶ ᱡᱚᱯᱲᱟᱣ᱾ ᱩᱱ ᱫᱚ ᱟᱛᱳ ᱥᱮ ᱴᱚᱴᱷᱟ ᱠᱚᱨᱮ ᱢᱤᱫ ᱵᱟᱨ ᱟᱛᱳ ᱠᱚᱨᱮ ᱨᱮᱰᱤᱭᱳ ᱛᱟᱦᱮᱸ ᱠᱟᱱᱟ᱾ ᱟᱭᱢᱟ ᱠᱚᱜᱮ ᱨᱮᱰᱤᱭᱳ ᱦᱚᱵᱚᱨ ᱠᱟᱛᱮ ᱦᱟᱱᱟ ᱟᱛᱳ ᱱᱟᱣᱟ ᱟᱛᱳ ᱯᱮᱲᱟ ᱚᱲᱟᱜ ᱦᱚᱸᱠᱚ ᱪᱟᱞᱟᱜ ᱠᱟᱱ ᱛᱟᱦᱮᱸᱫ, ᱯᱟᱛᱟ ᱧᱮᱞ ᱦᱚᱸᱠᱚ ᱪᱟᱞᱟᱜ ᱛᱟᱦᱮᱸᱫ᱾ ᱟᱞᱮ ᱞᱮᱠᱟᱱ ᱜᱤᱫᱽᱨᱟᱹ ᱜᱟᱫᱮᱞ ᱫᱚ ᱩᱱᱤ ᱨᱮᱰᱤᱭᱳ ᱜᱮᱢᱮᱨᱤᱡ ᱟᱹᱣᱨᱤ ᱞᱮ ᱧᱮᱞ ᱟᱫᱮ ᱫᱷᱟᱹᱵᱤᱡ ᱯᱟᱸᱡᱟ ᱟᱠᱟ ᱜᱮᱞᱮ ᱛᱟᱦᱮᱱ ᱛᱟᱦᱮᱸᱫ᱾ ᱫᱷᱟᱨᱚᱱᱟ ᱥᱮ ᱯᱟᱹᱛᱭᱟᱹᱣ ᱛᱟᱦᱮᱸ ᱠᱟᱱ ᱛᱟᱞᱮᱭᱟ, ᱨᱮᱰᱤᱭᱳ ᱵᱷᱤᱛᱨᱤ ᱨᱮ ᱠᱟᱹᱴᱤᱡ ᱠᱟᱹᱴᱤᱡ ᱯᱩᱛᱩᱞ ᱞᱮᱠᱟᱱ ᱦᱚᱲ ᱢᱮᱱᱟᱜ ᱠᱚᱣᱟ, ᱩᱱᱠᱩ ᱜᱮᱠᱚ ᱨᱚᱲ, ᱨᱩ, ᱥᱮᱨᱮᱧ ᱟᱠᱚ᱾ ᱱᱮ ᱦᱚᱲᱟᱜ ᱩᱢᱮᱨ ᱵᱟᱹᱲᱛᱤ ᱥᱟᱶᱛᱮ ᱨᱮᱰᱤᱭᱳ ᱨᱮᱱᱟᱜ ᱠᱚᱫᱚᱨ ᱡᱟᱹᱥᱛᱤ ᱜᱮ ᱛᱟᱦᱮᱸ ᱠᱟᱱᱟ᱾ ᱢᱤᱫᱴᱟᱝ ᱜᱷᱟᱨᱚᱸᱡᱽ ᱨᱮ ᱥᱟᱭᱠᱮᱞ, ᱜᱷᱚᱲᱤ ᱟᱨ ᱨᱮᱰᱤᱭᱳ ᱛᱟᱦᱮᱱ ᱠᱷᱟᱱ ᱚᱱᱟ ᱫᱚ ᱠᱤᱥᱟᱹᱬ ᱜᱷᱟᱨᱚᱸᱡᱽ ᱢᱮᱱᱛᱮ ᱞᱮᱠᱷᱟᱜ ᱛᱟᱦᱮᱸᱫ᱾ ᱡᱟᱦᱟᱸᱭ ᱨᱮᱰᱤᱭᱳ ᱠᱚ ᱠᱤᱨᱤᱧ ᱞᱮᱠᱷᱟᱱ ᱥᱟᱸᱜᱮ ᱦᱚᱲ ᱵᱷᱤᱲ ᱠᱟᱛᱮ ᱨᱮᱰᱤᱭᱳ ᱧᱮᱧᱮᱞ ᱠᱚ ᱪᱟᱞᱟᱜ ᱛᱟᱦᱮᱸᱫ᱾ ᱟᱨ ᱥᱤᱸᱜᱟᱹᱲ ᱵᱮᱲᱟ ᱨᱮᱱᱟᱜ ᱥᱟᱱᱛᱟᱲᱤ ᱟᱠᱷᱲᱟ ᱟᱸᱡᱚᱢ ᱞᱟᱹᱜᱤᱫ ᱢᱤᱫ ᱢᱤᱫ ᱛᱮ ᱥᱟᱸᱜᱮ ᱠᱟᱛᱮ ᱨᱮᱰᱤᱭᱳ ᱟᱠᱷᱲᱟ ᱟᱸᱡᱚᱢ ᱞᱟᱹᱜᱤᱫ ᱠᱚ ᱫᱩᱲᱩᱵ ᱡᱟᱣᱨᱟ ᱠᱚᱜ ᱛᱟᱦᱮᱸᱫ᱾ ᱩᱱ ᱵᱤᱫᱟᱹᱞ ᱫᱚ ᱛᱷᱩᱛᱤ ᱜᱟᱞᱢᱟᱨᱟᱣ ᱠᱷᱚᱱ ᱥᱮᱨᱮᱧ ᱠᱚᱜᱮ ᱡᱟᱹᱥᱛᱤ ᱟᱸᱡᱚᱢ ᱨᱮᱱᱟᱜ ᱢᱚᱱᱮ ᱨᱟᱹᱥᱠᱟᱹ ᱥᱚᱫᱚᱨ ᱧᱮᱞᱚᱜ ᱛᱟᱦᱮᱸᱫ᱾ ᱚᱠᱛᱚ ᱯᱟᱨᱚᱢ ᱟᱠᱟᱱᱟ᱾ ᱫᱤᱱ ᱢᱟᱦᱟ ᱯᱟᱨᱚᱢ ᱟᱠᱟᱱᱟ᱾ ᱪᱟᱸᱫᱚ ᱥᱮᱨᱢᱟ ᱯᱟᱨᱚᱢ ᱟᱠᱟᱱᱟ᱾ ᱠᱩᱠᱢᱩ ᱨᱮᱱᱟᱜ ᱨᱮᱰᱤᱭᱳ ᱟᱠᱷᱲᱟ ᱚᱠᱟ ᱠᱷᱚᱱ ᱩᱪᱷᱟᱹᱱᱚᱜ ᱠᱟᱱᱟ? ᱡᱟᱦᱟᱱ ᱢᱤᱴᱤᱝ ᱥᱮ ᱪᱟᱹᱠᱨᱤ ᱵᱤᱱᱤᱰ ᱠᱚ ᱠᱳᱞᱠᱟᱛᱟ ᱪᱟᱞᱟᱣ ᱞᱮᱱ ᱨᱮ ᱯᱮᱪᱷᱟ ᱦᱩᱭ ᱟᱠᱟᱱᱟ ᱟᱠᱟᱥᱵᱟᱱᱤ ᱠᱳᱞᱠᱟᱛᱟ ᱠᱮᱱᱫᱨᱚ᱾ ᱵᱟᱦᱨᱮ ᱠᱷᱚᱱ ᱧᱮᱞ ᱱᱟᱹᱣᱟᱹᱭ ᱞᱟᱹᱜᱤᱫ᱾ ᱛᱟᱭᱚᱢ ᱛᱟᱭᱚᱢ ᱨᱮᱰᱤᱭᱳ ᱨᱮᱱᱟᱜ ᱥᱟᱱᱛᱟᱲᱤ ᱟᱠᱷᱲᱟ ᱥᱟᱶ ᱥᱟᱹᱜᱟᱹᱭ ᱡᱟᱹᱥᱛᱤ ᱤᱫᱤ ᱦᱩᱭ ᱟᱠᱟᱱᱟ᱾ ᱞᱮᱛᱟᱲ ᱜᱮ ᱥᱟᱱᱛᱟᱲᱤ ᱟᱠᱷᱲᱟ ᱟᱸᱡᱚᱢ, ᱱᱮᱦᱚᱨ ᱟᱠᱷᱲᱟ, ᱠᱩᱠᱞᱤ ᱛᱮᱞᱟ ᱟᱨ ᱪᱤᱴᱷᱤ ᱠᱳᱞ, ᱪᱤᱴᱷᱤ ᱚᱞ, ᱨᱮᱰᱤᱭᱳ ᱨᱮᱱᱟᱜ ᱜᱟᱞᱢᱟᱨᱟᱣ ᱟᱠᱷᱲᱟ ᱠᱚᱨᱮᱱᱟᱜ ᱥᱟᱶᱛᱟ ᱪᱮᱸᱜᱷᱟᱣᱱᱟ, ᱵᱟᱹᱲᱤᱡ ᱯᱟᱹᱛᱭᱟᱹᱣ ᱥᱟᱦᱟ, ᱱᱟᱣᱟ ᱫᱤᱥᱦᱩᱫᱤᱥ ᱠᱟᱛᱷᱟ, ᱟᱨᱦᱚᱸ ᱮᱴᱟᱜ ᱠᱚᱨᱮ ᱜᱟᱞᱢᱟᱨᱟᱣ ᱦᱩᱭᱩᱜ ᱛᱟᱦᱮᱸᱫ᱾ ᱨᱮᱰᱤᱭᱳ ᱨᱮ ᱩᱪᱷᱟᱹᱱ ᱠᱷᱚᱵᱚᱨ, ᱜᱟᱞᱢᱟᱨᱟᱣ, ᱛᱷᱩᱛᱤ ᱟᱹᱰᱤ ᱥᱟᱹᱨᱤᱭᱟᱱᱟᱜ ᱠᱟᱱᱟ ᱥᱮ ᱴᱷᱤᱠᱟᱱᱟᱜ ᱠᱟᱱᱟ ᱢᱮᱱᱛᱮ ᱚᱱᱟ ᱢᱟᱱᱟᱣ ᱵᱟᱛᱟᱣ ᱥᱟᱸᱜᱮ ᱦᱚᱲ ᱜᱮᱠᱚ ᱯᱟᱹᱛᱭᱟᱹᱣᱟᱜ ᱜᱮᱭᱟ ᱱᱤᱛ ᱦᱚᱸ᱾ ᱵᱟᱹᱭ ᱵᱟᱹᱭᱛᱮ ᱥᱟᱱᱛᱟᱲᱤ ᱟᱠᱷᱲᱟ ᱥᱟᱶ ᱱᱮ ᱦᱚᱲᱟᱜ ᱡᱚᱯᱲᱟᱣ ᱵᱟᱹᱲᱛᱤ ᱤᱫᱤᱭᱮᱱᱟ᱾ ᱥᱟᱱᱛᱟᱲᱤ ᱟᱠᱷᱲᱟ ᱨᱮᱱᱟᱜ ᱟᱹᱰᱤ ᱟᱭᱢᱟ ᱟᱠᱷᱲᱟ ᱠᱚᱨᱮ ᱥᱮᱞᱮᱫᱚᱜ ᱮᱛᱚᱦᱚᱵ ᱮᱱᱟ᱾ ᱚᱠᱟ ᱚᱠᱛᱚ ᱫᱚ ᱚᱱᱚᱬᱦᱮ ᱯᱟᱲᱦᱟᱣ, ᱛᱷᱩᱛᱤ ᱟᱠᱷᱲᱟ, ᱠᱩᱠᱞᱤ ᱨᱚᱯᱚᱲ ᱟᱠᱷᱲᱟ ᱠᱚᱨᱮ, ᱟᱨ ᱚᱱᱟ ᱠᱚ ᱟᱠᱷᱲᱟ ᱥᱮᱞᱮᱫᱚᱜ ᱢᱟᱱᱮ ᱜᱮ 2 ᱜᱷᱚᱱᱴᱟ ᱜᱟᱱ ᱱᱟᱣᱟᱱ ᱚᱱᱚᱬᱦᱮ ᱚᱞ, ᱛᱷᱩᱛᱤ ᱜᱟᱞᱢᱟᱨᱟᱣ ᱟᱠᱷᱲᱟ ᱨᱮ ᱥᱮᱞᱮᱫᱚᱜ ᱞᱟᱹᱜᱤᱫ ᱠᱷᱟᱱ ᱚᱱᱠᱟ ᱞᱮᱠᱟᱱᱟᱜ ᱥᱟᱸᱜᱮ ᱯᱩᱛᱷᱤ ᱯᱟᱛᱷᱟᱢ ᱯᱚᱛᱚᱵ ᱠᱚ ᱯᱟᱲᱦᱟᱣ ᱦᱩᱭᱩᱜᱼᱟ᱾ ᱥᱟᱱᱛᱟᱲᱤ ᱟᱠᱷᱲᱟ ᱨᱮ ᱥᱮᱞᱮᱫᱚᱜ ᱱᱮ ᱦᱚᱲ ᱟᱹᱰᱤ ᱢᱟᱹᱱ ᱟᱹᱭᱠᱟᱹᱣ ᱦᱩᱭ ᱟᱠᱟᱱᱟ᱾ ᱥᱟᱶᱛᱮ ᱛᱚᱨᱟᱣ ᱠᱟᱹᱢᱤ ᱨᱮ ᱡᱚᱯᱲᱟᱣ ᱨᱮᱱᱟᱜ ᱥᱚᱱᱢᱟᱱ ᱥᱮ ᱩᱫᱽᱜᱟᱹᱣ ᱧᱟᱢ ᱟᱠᱟᱱᱟ, ᱚᱠᱟ ᱫᱚ ᱡᱤᱭᱚᱱ ᱨᱮᱱᱟᱜ ᱵᱟᱹᱲᱛᱤ ᱯᱟᱣᱱᱟ ᱜᱮ᱾ ᱫᱤᱱ ᱫᱤᱱ ᱛᱮ ᱟᱹᱰᱤ ᱞᱮᱠᱟᱱ ᱟᱸᱡᱚᱢ ᱧᱮᱞ ᱨᱮᱱᱟᱜ ᱛᱟᱞᱢᱟ ᱥᱮᱴᱮᱨ ᱟᱠᱟᱱ ᱨᱮᱦᱚᱸ, ᱨᱮᱰᱤᱭᱳ ᱨᱮᱱᱟᱜ ᱥᱟᱱᱛᱟᱲᱤ ᱟᱠᱷᱲᱟ ᱱᱮ ᱦᱚᱲᱟᱜ ᱚᱞ ᱨᱮ ᱥᱤᱨᱡᱚᱱ ᱠᱟᱹᱢᱤ ᱨᱮ ᱢᱚᱱᱮ ᱫᱚᱭ ᱚᱨ ᱟᱠᱟᱫᱟ᱾ ᱟᱭᱢᱟ ᱥᱮᱨᱮᱧ, ᱯᱚᱨᱚᱵᱽ ᱯᱟᱨᱵᱚᱱ, ᱵᱤᱦᱟᱹ ᱵᱟᱯᱞᱟ, ᱚᱞᱚᱜ ᱯᱟᱲᱦᱟᱣ, ᱠᱟᱹᱢᱤ ᱠᱟᱹᱥᱱᱤ, ᱠᱟᱹᱢᱤ ᱟᱹᱥᱩᱞᱚᱜ ᱠᱚ ᱨᱮᱱᱟᱜ ᱦᱚᱨᱟ ᱨᱮᱰᱤᱭᱳ ᱛᱟᱞᱟᱛᱮ ᱞᱮᱛᱟᱲ ᱩᱪᱷᱟᱹᱱᱚᱜ ᱠᱟᱱ ᱫᱚ ᱥᱟᱱᱛᱟᱲᱤ ᱥᱮᱨᱣᱟ, ᱞᱟᱠᱪᱟᱨ, ᱯᱟᱹᱨᱥᱤ, ᱥᱟᱶᱦᱮᱫ ᱪᱟᱨᱪᱟ, ᱦᱟᱨᱟ ᱵᱩᱨᱩ ᱨᱮᱱᱟᱜ ᱵᱤᱱ ᱡᱤᱨᱟᱹᱣ ᱫᱟᱢᱟᱱ ᱮᱠᱲᱟᱨ ᱜᱮ᱾ ᱵᱟᱡᱟᱨ ᱥᱟᱦᱟᱨ ᱠᱚᱨᱮ ᱛᱟᱦᱮᱸ ᱨᱮ ᱟᱭᱢᱟ ᱨᱚᱲ, ᱥᱟᱵᱟᱫ, ᱥᱮᱨᱮᱧ ᱠᱚᱨᱮᱱᱟᱜ ᱜᱷᱟᱴᱛᱤ ᱨᱮᱰᱤᱭᱳ ᱟᱠᱷᱲᱟᱭ ᱯᱩᱨᱩᱱ ᱟᱠᱟᱫᱟᱭ᱾ ᱥᱟᱱᱛᱟᱲᱤ ᱪᱟᱨᱪᱟ ᱥᱮ ᱥᱮᱬᱟᱜ ᱠᱟᱱ ᱠᱚᱴᱷᱮᱱ ᱦᱚᱸ ᱨᱮᱰᱤᱭᱳ ᱜᱚᱲᱚ ᱟᱠᱟᱱ ᱨᱮ ᱞᱮᱛᱟᱲ ᱜᱮ᱾ ᱥᱟᱱᱛᱟᱲᱤ ᱨᱚᱲ, ᱯᱟᱹᱨᱥᱤ, ᱥᱟᱶᱦᱮᱫ, ᱥᱮᱨᱣᱟ, ᱞᱟᱭᱼᱞᱟᱠᱪᱟᱨ ᱪᱟᱨᱪᱟᱣ ᱡᱚᱛᱚ ᱠᱷᱚᱱ ᱥᱚᱨᱮᱥ ᱴᱷᱟᱶ ᱠᱳᱞᱠᱟᱛᱟ ᱟᱠᱟᱥᱵᱟᱬᱤ ᱠᱮᱱᱫᱨᱚ ᱨᱮᱱᱟᱜ ᱥᱟᱱᱛᱟᱲᱤ ᱟᱠᱷᱲᱟ, ᱚᱱᱟ ᱫᱚ ᱵᱤᱱ ᱫᱤᱜᱫᱷᱟᱹ ᱛᱮ ᱢᱮᱱ ᱜᱟᱱᱚᱜᱼᱟ᱾ ᱥᱟᱱᱛᱟᱲᱤ ᱟᱠᱷᱲᱟ ᱨᱮ ᱪᱟᱹᱠᱨᱤᱭᱟᱱ ᱞᱟᱦᱟᱨᱮᱱ ᱫᱟᱫᱟ ᱫᱟᱹᱭ ᱛᱟᱠᱚ ᱟᱨ ᱱᱤᱛᱚᱜ ᱠᱟᱹᱢᱤ ᱠᱟᱱ ᱵᱟᱹᱵᱩ ᱢᱟᱹᱭ ᱛᱟᱠᱚ ᱥᱟᱶ ᱡᱩᱫᱟᱹ ᱢᱤᱫ ᱥᱟᱹᱜᱟᱹᱭ ᱨᱮ ᱛᱚᱯᱚᱞ ᱦᱩᱭ ᱟᱠᱟᱱᱟ, ᱩᱯᱨᱩᱢ ᱵᱟᱹᱲᱛᱤ ᱟᱠᱟᱱᱟ, ᱢᱚᱱᱮ ᱡᱤᱣᱤ ᱢᱤᱫ ᱟᱠᱟᱱᱟ᱾ ᱥᱟᱱᱛᱟᱲᱤ ᱟᱠᱷᱲᱟ ᱥᱮᱴᱮᱨ ᱞᱮᱱ ᱨᱮ ᱯᱮᱲᱟ ᱚᱲᱟᱜ ᱥᱟᱹᱜᱩᱱ ᱫᱟᱨᱟᱢ ᱨᱮᱱᱟᱜ ᱡᱟᱛᱠᱚ ᱟᱹᱭᱠᱟᱹᱣᱚᱜᱼᱟ ᱱᱤᱛ ᱦᱚᱸ᱾ ᱚᱠᱛᱚ ᱦᱚᱸ ᱯᱟᱨᱚᱢ ᱪᱟᱞᱟᱜ ᱠᱟᱱᱟ, ᱞᱟᱹᱠᱛᱤ ᱦᱚᱸ ᱵᱚᱫᱚᱞᱚᱜ ᱠᱟᱱᱟ᱾ ᱟᱸᱡᱚᱢ ᱠᱷᱚᱱ ᱧᱮᱞ ᱟᱸᱡᱚᱢ ᱨᱮᱱᱟᱜ ᱪᱟᱦᱤᱫᱟ ᱦᱩᱭ ᱟᱠᱟᱱᱟ᱾ ᱮᱱᱛᱮ ᱨᱮᱦᱚᱸ ᱥᱟᱱᱛᱟᱲᱤ ᱥᱮᱨᱮᱧ, ᱛᱷᱩᱛᱤ ᱜᱟᱞᱢᱟᱨᱟᱣ, ᱧᱟᱯᱟᱢ ᱨᱮᱱᱟᱜ, ᱢᱤᱞᱚᱱ ᱨᱮᱱᱟᱜ ᱥᱚᱨᱮᱥ ᱴᱷᱟᱶ, ᱱᱟᱯᱟᱭ ᱟᱠᱷᱲᱟ ᱟᱨᱦᱚᱸ 100 ᱥᱮᱨᱢᱟ ᱥᱮᱱ ᱢᱚᱦᱰᱟᱜᱼᱟ, ᱚᱱᱟ ᱞᱟᱹᱜᱤᱫ ᱥᱟᱱᱛᱟᱲᱤ ᱟᱠᱷᱲᱟ ᱥᱟᱯᱲᱟᱣ ᱟᱨ ᱟᱸᱡᱚᱢ ᱛᱮᱱ ᱠᱚᱣᱟᱜ ᱟᱸᱜᱤᱵᱷᱟᱨ ᱢᱮᱱᱟᱜ ᱛᱟᱵᱚᱱᱟ ᱟᱨ ᱛᱟᱦᱮᱱ ᱢᱟᱜᱮ ᱵᱟᱲᱮ᱾